ᱦᱤᱱᱫᱤ ᱛᱮᱫᱚ ᱵᱟᱡᱽ ᱟᱨ ᱦᱚᱲ ᱛᱮᱫᱚ ᱪᱤᱞ, ᱦᱤᱱᱫᱤ ᱛᱮᱫᱚ ᱵᱟᱡᱽ ᱟᱨ ᱦᱚᱲ ᱛᱮᱫᱚ ᱪᱤᱞ᱾ ᱛᱤᱦᱤᱧ ᱫᱚᱧ ᱩᱫᱩᱜ ᱟᱯᱮᱭᱟ ᱤᱭᱩᱱᱤᱠ ᱠᱤᱪᱷᱩ ᱨᱤᱞᱥ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱠᱚᱨᱤ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲ ᱯᱟᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱳᱠᱮ᱾ ᱛᱚ ᱛᱮᱦᱮᱧ ᱫᱚ ᱟᱵᱟᱨ ᱤᱱᱥᱴᱟᱜᱨᱟᱢ ᱨᱮᱭᱟᱜ ᱴᱷᱟᱨᱠᱤ ᱴᱷᱟᱨᱠᱤ ᱨᱤᱞᱥ ᱤᱧ ᱟᱹᱜᱩ ᱟᱠᱟᱫ ᱛᱟᱵᱚᱱᱟ᱾ ᱱᱚᱣᱟ ᱴᱷᱟᱨᱠᱤ ᱨᱤᱞᱥ ᱮᱢ ᱧᱮᱞ ᱞᱮᱠᱷᱟᱱ ᱟᱢᱟᱜ ᱢᱟᱛᱷᱟ ᱥᱩᱫᱽᱫᱷᱟᱹ ᱦᱮᱝᱚᱜ ᱛᱟᱢᱟ, ᱢᱟᱱᱮ ᱪᱮᱫ ᱞᱮᱠᱟᱱ ᱦᱚᱲ ᱦᱮᱱᱟᱜ ᱠᱟᱜ ᱠᱚᱣᱟ ᱱᱚᱣᱟ ᱫᱩᱱᱤᱭᱟᱹ ᱨᱮ ᱡᱮ ᱮᱢᱚᱱ ᱠᱷᱟᱛᱟᱨᱱᱟᱠ ᱠᱷᱟᱛᱟᱨᱱᱟᱠ ᱤᱭᱟᱹ ᱠᱟᱛᱮ, ᱥᱴᱟᱭᱤᱞ ᱠᱟᱛᱮ ᱨᱤᱞᱥ ᱠᱚ ᱡᱩᱛᱟ, ᱟᱢᱟᱜ ᱢᱟᱛᱷᱟ ᱥᱩᱫᱽᱫᱷᱟᱹ ᱠᱷᱟᱨᱟᱯᱚᱜ ᱛᱟᱢᱟ᱾ ᱛᱚ ᱪᱚ ᱢᱤᱫ ᱪᱷᱚᱴ ᱵᱚᱱ ᱧᱮᱞ ᱟᱹᱜᱩ ᱞᱮᱜᱮ ᱩᱱᱠᱩ ᱴᱷᱟᱨᱠᱤ ᱦᱚᱲ ᱴᱷᱟᱨᱠᱤ ᱨᱤᱞᱥ᱾ ᱢᱟ, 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 ᱧᱮᱞᱮ ᱯᱮ, ᱢᱟᱱᱮ ᱪᱮᱫ ᱞᱮᱠᱟᱱ ᱴᱷᱟᱹᱨᱠᱤ ᱦᱚᱲ ᱵᱟᱵᱟᱨᱮ ᱱᱩᱭ ᱫᱚ᱾ ᱢᱟᱱᱮ ᱵᱷᱤᱛᱨᱤ ᱨᱮ ᱯᱮᱱ ᱦᱚᱸ ᱦᱚᱨᱚᱜ ᱨᱮᱭᱟᱜ ᱴᱟᱭᱤᱢ ᱵᱟᱢ ᱧᱟᱢ ᱠᱟᱫᱟ, ᱟᱱᱰᱟᱨ ᱯᱮᱱ ᱛᱟᱢ ᱵᱷᱤᱛᱨᱤ ᱨᱮ, ᱚᱱᱠᱟ ᱠᱟᱛᱮ ᱱᱤᱝᱴᱤ ᱠᱟᱛᱮ ᱠᱷᱟᱹᱞᱤ ᱤᱭᱟᱹ ᱦᱚᱨᱚᱜ, ᱪᱩᱲᱤᱫᱟᱨ ᱮᱢ ᱦᱚᱨᱚᱜ ᱠᱟᱫᱟ, ᱵᱷᱤᱛᱨᱤ ᱨᱮ ᱯᱮᱱ ᱦᱚᱸ ᱵᱟᱹᱱᱩᱜ, ᱪᱮᱫ ᱦᱚᱸ ᱵᱟᱹᱱᱩᱜ᱾ ᱢᱟ, ᱚᱱᱠᱟ ᱠᱟᱛᱮ ᱜᱮ ᱤᱱᱥᱴᱟᱜᱨᱟᱢ ᱨᱮ ᱨᱤᱞᱥ ᱡᱩᱛᱮᱢ ᱦᱮᱡ ᱟᱠᱟᱱ᱾ ᱵᱷᱟᱭ ᱨᱮ, ᱤᱱᱥᱴᱟᱜᱨᱟᱢ ᱨᱮ ᱨᱤᱞᱥ ᱡᱩᱛ ᱨᱮᱭᱟᱜ ᱩᱱᱟᱹᱜ ᱜᱮ ᱛᱟᱲᱟ ᱛᱟᱢ ᱡᱮ ᱵᱷᱤᱛᱨᱤ ᱨᱮ ᱯᱮᱱ ᱦᱚᱨᱚᱜ ᱮᱢ ᱦᱤᱲᱤᱧ ᱠᱟᱫᱟ᱾ ᱫᱷᱚᱱᱭᱚ ᱦᱚᱲ, ᱵᱟᱯᱨᱮ ᱵᱟᱯᱨᱮ᱾ ᱚᱠᱚᱭ ᱦᱮᱱᱟᱜ ᱯᱮᱭᱟ ᱮᱭ ᱱᱩᱭ ᱯᱮᱱ ᱵᱟᱹᱱᱩᱜ ᱛᱟᱭ ᱠᱷᱟᱡ ᱫᱚ ᱢᱤᱫᱴᱮᱡ ᱜᱟᱱ ᱯᱮᱱ ᱪᱟᱯᱟᱫ ᱟᱭ ᱯᱮ, ᱟᱱᱰᱟᱨ ᱯᱮᱱ ᱜᱟᱱ᱾ ᱪᱷᱤ, ᱱᱤᱝᱠᱟᱱ ᱰᱷᱮᱝᱲᱟ ᱦᱚᱲ ᱦᱚᱸ ᱵᱟᱹᱧ ᱧᱮᱞ ᱡᱚᱱᱟᱣ ᱟᱠᱟᱱᱟ᱾ ᱤᱱᱥᱴᱟᱜᱨᱟᱢ ᱨᱮ ᱡᱮ ᱵᱷᱤᱰᱤᱭᱳ ᱡᱩᱛ ᱞᱟᱹᱜᱤᱫ ᱚᱸᱰᱮ ᱯᱮᱱ ᱦᱚᱸ ᱵᱟᱭ ᱦᱚᱨᱚᱜ ᱫᱟᱲᱮ ᱠᱟᱫᱟ, ᱩᱱᱟᱹᱜ ᱛᱟᱲᱟ ᱛᱟᱭ᱾ কি মানুষ রে বাবা, ছি! ᱩᱱᱟᱹᱜ ᱛᱟᱲᱟ ᱡᱩᱫᱤ ᱱᱤᱛᱚᱜ ᱦᱚᱸ ᱦᱤᱲᱤᱧ ᱠᱟᱛᱮ ᱤᱧᱟᱹᱜ ᱟᱱᱰᱟᱨ ᱯᱮᱱ ᱜᱤᱧ ᱛᱩᱫ ᱟᱢ ᱠᱟᱱᱟ ᱟᱨ ᱦᱚᱨᱚᱜ ᱢᱮ ᱟᱢ, ᱮᱸᱰᱮᱠᱷᱟᱱ ᱡᱟᱦᱟᱸ ᱛᱤᱱᱟᱹᱜ ᱥᱚᱢᱢᱟᱱ ᱛᱚ ᱵᱟᱧᱪᱟᱜ ᱛᱟᱢᱟ᱾ ᱦᱚᱲ ᱵᱟᱡᱮ ᱵᱟᱡᱮ ᱠᱚᱢᱮᱱᱴ ᱵᱚᱠᱥ ᱨᱮ ᱠᱚᱢᱮᱱᱴ ᱛᱚ ᱵᱟᱝ ᱠᱚ ᱢᱮᱛᱟᱢᱟ, ᱤᱧᱟᱹᱜ ᱯᱮᱱ ᱜᱮ ᱫᱮᱱ, ᱟᱱᱰᱟᱨ ᱯᱮᱱ ᱤᱧ ᱛᱩᱫ ᱫᱟ ᱱᱤᱛᱚᱜ ᱜᱮ ᱟᱨ ᱟᱢᱤᱧ ᱪᱟᱯᱟᱫ ᱜᱚᱫ ᱟᱢ ᱠᱟᱱᱟ᱾ ᱵᱟᱯᱨᱮ ᱵᱟᱯᱨᱮ, ᱪᱮᱫ ᱞᱮᱠᱟᱱ ᱱᱤᱨᱞᱚᱡᱽᱡᱚ ᱦᱚᱲ ᱱᱩᱠᱩ ᱫᱚ᱾ ᱞᱟᱡᱟ ᱥᱚᱨᱚᱢ ᱡᱚᱛᱚ ᱠᱚ ᱡᱚᱢ ᱪᱟᱵᱟᱣ ᱟᱠᱟᱫᱟ᱾ বলেন কি? ᱟᱨᱮ ᱫᱤᱫᱤ, ᱱᱩᱭ ᱫᱚ ᱟᱨ ᱪᱮᱫ ᱞᱮᱠᱟᱱ ᱰᱨᱮᱥ ᱮ ᱤᱭᱟᱹ ᱠᱟᱫᱟᱭ? ᱱᱟᱭᱤᱴ ᱰᱨᱮᱥ ᱦᱚᱨᱚᱜ ᱠᱟᱫᱟᱭ ᱥᱮ ᱩᱱᱠᱤᱱ ᱟᱡ ᱡᱟᱶᱟᱭ ᱛᱟᱹᱠᱤᱱᱟᱜ ᱥᱚᱦᱟᱜᱽ ᱨᱟᱛ ᱪᱟᱹᱞᱩᱜ ᱠᱟᱱᱟ, ᱚᱱᱠᱟᱱᱟᱜ ᱥᱮᱠᱥᱤ ᱰᱨᱮᱥ ᱮ ᱦᱚᱨᱚᱜ ᱠᱟᱫᱟᱭ᱾ ᱟᱨᱮ ᱫᱤᱫᱤ, ᱡᱩᱫᱤ ᱱᱚᱣᱟ ᱵᱮᱯᱟᱨ ᱠᱟᱱᱟ, ᱟᱢ ᱡᱟᱶᱟᱭ ᱫᱚ ᱛᱟᱦᱞᱮ ᱤᱭᱟᱹᱭᱮᱢ, ᱪᱟᱞᱟᱜ ᱢᱮ, ᱟᱢ ᱡᱟᱶᱟᱭ ᱫᱚ ᱯᱟᱯᱟ ᱚᱰᱚᱠᱚᱜ ᱢᱮ, ᱤᱱᱥᱴᱟᱜᱨᱟᱢ ᱨᱮ ᱦᱮᱡ ᱠᱟᱛᱮ ᱪᱮᱫ ᱱᱚᱝᱠᱟ ᱯᱷᱟᱞᱛᱩ ᱤᱭᱟᱹᱢ ᱠᱚᱨᱟᱣ ᱮᱫᱟ, ᱚᱱᱟ ᱦᱚᱸ ᱤᱭᱟᱹ ᱥᱮᱠᱥᱤ ᱟᱝᱨᱚᱵ ᱦᱚᱨᱚᱜ ᱠᱟᱛᱮ, ᱥᱚᱦᱟᱜᱽ ᱨᱟᱛ ᱨᱮᱭᱟᱜ ᱟᱝᱨᱚᱵ ᱦᱚᱨᱚᱜ ᱠᱟᱛᱮ᱾ ᱟᱢ ᱡᱟᱶᱟᱭ ᱫᱚ ᱧᱮᱞᱮ ᱢᱮ ᱦᱟᱱᱛᱮ ᱨᱮ ᱦᱤᱞᱟᱹᱣ ᱮᱫᱟᱭ, ᱟᱢ ᱱᱚᱛᱮ ᱨᱮᱢ ᱮᱱᱮᱡ ᱠᱟᱱᱟ᱾ ᱵᱟᱯᱞᱟ ᱦᱩᱭ ᱠᱟᱛᱮ ᱚᱸᱰᱮ ᱪᱟᱞᱟᱣ ᱠᱟᱛᱮ ᱴᱚᱯᱟ ᱴᱚᱯᱚᱜ ᱵᱮᱱ ᱥᱮ ᱫᱚ ᱤᱱᱥᱴᱟᱜᱨᱟᱢ ᱨᱮ ᱤᱭᱟᱹ ᱵᱟᱝ, ᱨᱤᱞᱥ ᱵᱟᱢ ᱠᱩᱞ ᱞᱮᱠᱷᱟᱱ, ᱢᱤᱫ ᱫᱤᱱ ᱵᱟᱢ ᱨᱤᱞᱥ ᱵᱟᱢ ᱠᱩᱞ ᱞᱮᱠᱷᱟᱱ ᱪᱮᱫ ᱜᱮ ᱵᱟᱝ ᱪᱤᱠᱟᱹᱜᱼᱟ᱾ ᱟᱢ ᱡᱟᱶᱟᱭ ᱦᱟᱱᱛᱮ ᱧᱮᱞᱮ ᱢᱮ ᱢᱩᱴᱷᱤ ᱢᱟᱨᱟᱣ ᱮᱫᱟ, ᱟᱨ ᱱᱚᱸᱰᱮ ᱟᱢ ᱫᱚ ᱦᱮᱡ ᱠᱟᱛᱮ ᱤᱱᱥᱴᱟᱜᱨᱟᱢ ᱨᱮ ᱨᱤᱞᱥ ᱮᱢ ᱡᱩᱛ ᱮᱫᱟ᱾ ᱵᱟᱯᱨᱮ ᱵᱟᱯ, ᱱᱩᱭ ᱫᱚ, ᱱᱩᱠᱩ ᱦᱚᱲ ᱫᱚ ᱢᱟᱱᱮ ᱡᱟᱦᱟᱸ ᱞᱮᱠᱟ ᱡᱤᱵᱚᱱ ᱨᱮ ᱡᱟᱦᱟᱸ ᱞᱮᱠᱟ ᱪᱟᱹᱞᱩᱜ ᱠᱟᱱ, ᱠᱤᱱᱛᱩ ᱤᱱᱥᱴᱟᱜᱨᱟᱢ ᱨᱮ ᱢᱤᱫᱴᱮᱡ ᱨᱤᱞᱥ ᱫᱚ ᱰᱮᱞᱤ ᱟᱯᱞᱳᱰ ᱜᱮ ᱦᱩᱭᱩᱜᱼᱟ᱾ আচ্ছা বলুন তো, এর কোনো মানে হয়? ᱴᱟᱯᱟ ᱴᱚᱯ ᱞᱟᱦᱟᱜ ᱵᱮᱱ, ᱟᱢ ᱡᱟᱶᱟᱭ ᱣᱮᱴ ᱮᱫᱟ ᱡᱟᱹᱱᱤᱡ ᱤᱭᱟᱹ ᱨᱮ, ᱦᱟᱱᱟ ᱤᱭᱟᱹ ᱟᱵᱮᱱᱟᱜ ᱨᱩᱢ ᱨᱮ᱾ ᱟᱢ ᱫᱚ ᱦᱮᱡ ᱠᱟᱛᱮ ᱱᱚᱰᱮ ᱴᱷᱟᱹᱨᱠᱤ ᱜᱷᱤᱨᱤ ᱰᱟᱱᱥ ᱮᱢ ᱫᱷᱩᱨᱟᱹᱣ ᱟᱠᱟᱱᱟ᱾ ᱵᱟᱯᱨᱮ ᱵᱟᱯᱨᱮ, ᱪᱷᱤ, ᱤᱧ ᱜᱮ ᱞᱟᱡᱟ ᱥᱚᱨᱚᱢ ᱵᱟᱹᱱᱩᱜ ᱛᱤᱧᱟ, ᱟᱯᱮᱧ ᱨᱳᱥᱴ ᱵᱟᱲᱟᱭᱮᱫ ᱯᱮᱭᱟ᱾ কথাটা ঠিকই বলেছেন। ᱱᱚᱣᱟ ᱫᱚ ᱟᱨ ᱪᱮᱫ ᱠᱟᱱ ᱤᱭᱟᱹ ᱵᱷᱟᱭ? ᱢᱚᱡᱽ ᱛᱮ ᱢᱟᱯ ᱛᱟᱢ, ᱱᱚᱝᱠᱟᱭ ᱫᱟᱢ ᱫᱚ ᱪᱮᱫ, ᱱᱚᱝᱠᱟᱭ ᱫᱟᱢ ᱫᱚ ᱪᱮᱫ? ᱢᱟᱯ ᱥᱟᱱᱟᱭᱮᱫ ᱠᱷᱟᱱ ᱫᱚ ᱢᱚᱡᱽ ᱛᱮᱜᱮ ᱢᱟᱯ ᱛᱟᱢ᱾ ᱯᱷᱤᱛᱟᱹᱧ ᱟᱹᱜᱩ ᱟᱢᱟ ᱥᱮ ᱪᱮᱫ? ᱛᱤᱱᱟᱹᱜ ᱤᱧᱪᱤ ᱠᱟᱱ ᱛᱟᱢᱟ, ᱛᱤᱱᱟᱹᱜ ᱞᱟᱹᱴᱩ ᱠᱟᱱ ᱛᱟᱢᱟ ᱟᱢᱟᱜ ᱚᱱᱟ ᱤᱭᱟᱹ ᱠᱚᱫᱚ, ᱛᱚᱣᱟ ᱛᱷᱩᱞᱤ ᱠᱚᱫᱚ? ᱯᱷᱤᱛᱟᱹᱧ ᱟᱹᱜᱩ ᱟᱢᱟ, ᱠᱟᱹᱴᱤᱡ ᱤᱧ ᱢᱟᱯᱟ᱾ ᱱᱚᱝᱠᱟ ᱠᱟᱛᱮ ᱫᱚ ᱵᱩᱡᱽ ᱧᱟᱢ ᱮᱫᱟ ᱠᱤ ᱡᱮ ᱛᱤᱱᱟᱹᱜ ᱞᱟᱹᱴᱩ ᱠᱟᱱ ᱛᱟᱭᱟ, ᱛᱤᱱᱟᱹᱜ ᱵᱟᱝ? ᱵᱟᱯᱨᱮ ᱵᱟᱯᱨᱮ, ᱩᱱᱟᱹᱜ ᱤᱭᱟᱹ ᱨᱮᱭᱟᱜ ᱥᱚ᱾ ᱱᱟᱛᱮ ᱪᱤᱨᱩᱱᱚᱜ ᱠᱟᱱᱟ, ᱱᱟᱛᱮ ᱟᱨ ᱱᱚᱣᱟ ᱦᱚᱸᱢ ᱢᱟᱯ ᱮᱫᱟ᱾ ᱡᱚᱛᱚ ᱠᱟᱹᱢᱤ ᱫᱚ ᱢᱤᱫ ᱥᱚᱸᱜᱮ ᱛᱮᱫᱚ ᱵᱟᱝ ᱦᱩᱭᱩᱜᱼᱟ, ᱟᱞᱟᱫᱟ ᱟᱞᱟᱫᱟ ᱠᱟᱛᱮ ᱟᱞᱟᱫᱟ ᱟᱞᱟᱫᱟ ᱠᱟᱹᱢᱤ ᱠᱟᱱᱟ᱾ ᱱᱚᱣᱟ ᱞᱟᱦᱟ ᱢᱟᱯ ᱛᱟᱢ, ᱵᱟᱠᱷᱟᱡ ᱪᱤᱨᱩᱱ ᱞᱟᱦᱟᱜ ᱢᱮ, ᱵᱟᱠᱷᱟᱡ ᱪᱤᱨᱩᱱ ᱞᱟᱦᱟᱜ ᱢᱮ, ᱛᱟᱨᱯᱚᱨᱮ ᱱᱚᱣᱟ ᱢᱟᱯ ᱛᱟᱢ᱾ ᱫᱷᱚᱱᱭᱚ ᱦᱚᱲ ᱱᱩᱠᱩ ᱫᱚ, ᱵᱟᱯᱨᱮ, ᱪᱮᱫ ᱞᱮᱠᱟᱱ ᱱᱤᱨᱞᱚᱡᱡᱚ ᱦᱚᱲ ᱠᱟᱱ ᱪᱚᱠᱚ᱾ ছি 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 ছি। ᱱᱩᱠᱩᱣᱟᱜ ᱱᱚᱛᱮ ᱫᱚ, তোমরা যে যাই বলো ভাই, আমার ᱴᱷᱟᱨᱠᱤᱜᱤᱨᱤ করা চাই। ছি। ᱦᱮᱸ, ᱦᱮᱸ, ᱟᱜᱮ ᱱᱚᱝᱠᱟ ᱜᱮᱵᱚᱱ ᱞᱟᱝ ᱠᱚᱨᱟᱣᱟ, ᱛᱟᱨᱯᱚᱨᱮ ᱞᱟᱝ ᱱᱚᱝᱠᱟᱭᱟ᱾ ᱟᱜᱮ ᱱᱚᱝᱠᱟ ᱠᱚᱨᱟᱣ ᱞᱟᱦᱟ ᱦᱚᱪᱚᱧ ᱢᱮ, ᱛᱟᱨᱯᱚᱨᱮ ᱱᱚᱝᱠᱟᱭ ᱜᱮᱭᱟᱢ ᱯᱚᱨᱮ ᱫᱚ᱾ ᱱᱚᱣᱟ ᱜᱮ ᱤᱢᱯᱚᱨᱴᱮᱱᱴ, ᱵᱩᱡᱽ? ᱱᱚᱣᱟ ᱜᱮ ᱫᱮᱱ ᱠᱚᱨᱟᱣ ᱞᱟᱦᱟ ᱦᱚᱪᱚᱧ ᱢᱮ, ᱛᱟᱨᱯᱚᱨ ᱱᱚᱣᱟ ᱫᱚ ᱯᱚᱨᱮ ᱞᱟᱝ ᱠᱚᱨᱟᱣᱟ᱾ ᱱᱚᱣᱟ ᱜᱮᱛᱚᱢ ᱠᱷᱚᱡᱚᱜ ᱠᱟᱱᱟ, ᱱᱚᱝᱠᱟ ᱜᱮ ᱟᱢ ᱫᱚ᱾ ᱯᱷᱮᱥ ᱨᱮᱜᱮᱢ ᱵᱩᱡᱩᱜ ᱠᱟᱱᱟ, ᱟᱢ ᱫᱚ ᱱᱚᱝᱠᱟ ᱜᱮᱢ ᱠᱷᱚᱡᱚᱜ ᱠᱟᱱᱟ᱾ ᱱᱚᱣᱟ ᱫᱚ ᱟᱢᱟᱜ ᱫᱚ ᱵᱟᱝ ᱪᱮ, ᱟᱢᱟᱜ ᱫᱚ ᱠᱷᱟᱹᱞᱤ ᱠᱚᱞᱟ ᱪᱮ, ᱱᱤᱱᱟᱹᱜ ᱢᱚᱴᱟ ᱢᱚᱴᱟ᱾ ᱟᱨ ᱠᱚᱲᱟ ᱜᱤᱫᱽᱨᱟᱹ ᱫᱚ ᱱᱚᱝᱠᱟ ᱜᱮᱛᱚ ᱞᱟᱦᱟ ᱠᱚ ᱠᱷᱚᱡᱚᱜᱼᱟ᱾ ᱤᱧ ᱦᱚᱸ ᱚᱱᱟᱜᱤᱧ ᱠᱷᱚᱡᱚᱜ ᱠᱟᱱᱟ, ᱱᱚᱣᱟ ᱫᱚ ᱯᱚᱨᱮ ᱞᱟᱝ ᱠᱚᱨᱟᱣᱟ, ᱱᱚᱣᱟ ᱜᱮᱞᱟᱝ ᱠᱚᱨᱟᱣ ᱞᱟᱦᱟ ᱞᱮᱜᱮ᱾ বলেন কি? ᱟᱨᱮ, ᱱᱚᱣᱟ ᱫᱚ ᱪᱮᱫ ᱞᱮᱠᱟᱱ ᱴᱷᱚᱠ ᱵᱟᱡᱽ ᱟᱹᱭᱢᱟᱹᱭ ᱵᱷᱟᱭ ᱟᱢ ᱫᱚ? ᱠᱷᱩᱵ ᱡᱷᱤᱡ ᱮᱫ ᱠᱷᱟᱱ ᱟᱝᱨᱚᱵ ᱯᱮᱱᱴ ᱮᱢ ᱦᱚᱴᱟᱜ ᱮᱫ ᱛᱟᱠᱚ ᱫᱚ ᱢᱚᱡᱽ ᱛᱮᱜᱮ ᱦᱚᱴᱟᱜ ᱢᱮ, ᱡᱟᱛᱮ ᱵᱷᱤᱛᱨᱤ ᱨᱮᱭᱟᱜ ᱥᱟᱢᱟᱱ ᱧᱮᱧᱮᱞ ᱛᱚ ᱱᱟᱥᱮᱱᱟᱜ ᱦᱚᱴᱟᱜ ᱠᱟᱛᱮ ᱫᱚ ᱪᱮᱫ ᱚᱱᱟ ᱫᱚ ᱠᱳᱱᱳ ᱨᱤᱞᱥ ᱦᱩᱭᱱᱟ? ᱱᱚᱣᱟ ᱩᱱᱤ ᱤᱭᱟᱹ ᱪᱤᱞᱤ ᱠᱚ ᱢᱮᱛᱟᱭᱟ, ᱠᱚᱝᱠᱚᱱᱟ ᱞᱮᱠᱟ ᱪᱮᱫ ᱞᱮᱠᱟᱭ ᱢᱮᱱᱫᱟ, ᱵᱟᱝ ᱫᱚ ᱱᱚᱣᱟ ᱫᱚ ᱤᱭᱟᱹ ᱮᱱᱮᱡ ᱦᱩᱭᱮᱱ, ᱵᱟᱝ ᱫᱚ ᱡᱟᱦᱟᱱᱟᱜ ᱤᱭᱟᱹ ᱦᱩᱭᱮᱱ, ᱥᱮ ᱫᱚ ᱠᱷᱟᱹᱞᱤ ᱟᱝᱨᱚᱵ ᱦᱚᱸ ᱦᱚᱴᱟᱜ ᱠᱟᱛᱮ ᱢᱚᱡᱽ ᱛᱮ ᱦᱚᱴᱟᱜ ᱢᱮ, ᱵᱷᱤᱛᱨᱤ ᱨᱮᱭᱟᱜ ᱥᱟᱢᱟᱱ ᱠᱚ ᱧᱮᱞ ᱡᱩᱛᱟ᱾ ᱱᱟᱥᱮᱱᱟᱜ ᱦᱚᱴᱟᱜ ᱠᱟᱛᱮ ᱫᱚ ᱪᱮᱫ ᱠᱷᱟᱹᱞᱤ ᱠᱚᱲᱟ ᱜᱤᱫᱽᱨᱟᱹ ᱩᱛᱛᱮᱡᱚᱱᱟᱭᱮᱫ ᱠᱚᱣᱟ ᱵᱟᱥ, ᱟᱨ ᱪᱮᱫ ᱜᱮ ᱵᱟᱝ᱾ ᱢᱚᱡᱽ ᱛᱮ ᱩᱫᱩᱜ ᱛᱟᱢ ᱵᱤᱥᱛᱟᱨ ᱵᱷᱟᱵᱮ, ᱛᱚᱵᱮ ᱛᱚ ᱦᱚᱲ ᱵᱷᱟᱹᱞᱤ ᱠᱚ ᱠᱚᱢᱮᱱᱴ ᱟᱢᱟ, ᱵᱷᱟᱹᱞᱤ ᱵᱷᱟᱹᱞᱤ ᱤᱭᱟᱹ ᱞᱟᱭᱤᱠ ᱮᱢ ᱧᱟᱢᱟ᱾ ᱥᱮ ᱫᱚ ᱚᱱᱠᱟ ᱴᱷᱟᱹᱨᱠᱤ ᱜᱤᱨᱮᱢ ᱠᱚᱨᱟᱣ ᱫᱟ, ᱱᱟᱥᱮᱱᱟᱜ ᱮᱢ ᱦᱚᱴᱟᱜ ᱫᱟ, ᱵᱟᱥ᱾ ᱟᱝᱨᱚᱵ ᱪᱮᱧᱡᱽ ᱠᱷᱟᱱ ᱠᱷᱩᱞᱟᱹᱢ ᱠᱷᱩᱞᱟᱹ ᱠᱮᱢᱮᱨᱟ ᱥᱟᱢᱟᱝ ᱨᱮ ᱤᱭᱟᱹᱭ ᱢᱮ, ᱪᱮᱧᱡᱽ ᱢᱮ᱾ ᱟᱨ ᱵᱟᱝ ᱤᱭᱟᱹ ᱥᱟᱱᱟᱭᱮᱫ ᱠᱷᱟᱱ ᱫᱚ ᱠᱮᱢᱮᱨᱟ ᱥᱟᱢᱟᱝ ᱨᱮᱫᱚ ᱟᱞᱚᱢ ᱤᱭᱟᱹᱭᱟ, ᱵᱚᱱᱫᱚ ᱚᱲᱟᱜ ᱨᱮᱜᱮ ᱤᱭᱟᱹᱭ ᱢᱮ᱾ ᱪᱷᱤ, ᱴᱷᱟᱹᱨᱠᱤ ᱡᱮ ᱛᱤᱱᱟᱹᱜ ᱜᱷᱟᱥᱟᱣ ᱞᱮᱱᱟ ᱡᱮ ᱧᱮᱞ ᱛᱮ ᱵᱷᱤᱛᱨᱤ ᱨᱮᱭᱟᱜ ᱥᱟᱢᱟᱱ᱾ ᱟᱨ ᱱᱤᱛ ᱦᱚᱸ ᱱᱤᱛᱚᱜ ᱫᱚ ᱩᱞᱴᱟᱹ ᱯᱷᱩᱞᱴᱟᱹ ᱢᱟᱱᱮ ᱰᱷᱚᱝ ᱠᱟᱛᱮ ᱟᱝᱨᱚᱵ ᱯᱟᱞᱴᱟᱣ ᱠᱟᱫᱟ᱾ ᱪᱷᱤ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱞᱟᱜᱮ ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱ ᱠᱷᱟᱱ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱚᱛᱚ ᱜᱮ ᱫᱟᱵᱟᱣ ᱯᱮ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱷᱚᱱ ᱞᱟᱦᱟ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱚᱱᱠᱟ ᱢᱤᱫᱴᱟᱝ ᱵᱷᱤᱰᱤᱭᱳ, ᱛᱚᱛᱚ ᱠᱷᱚᱱ ᱞᱟᱹᱜᱤᱫ ᱫᱚ ᱴᱟᱴᱟ᱾